ᱠᱟᱹᱦᱱᱤ ᱨᱮᱱᱟᱜ ᱧᱩᱛᱩᱢ ᱟᱸᱜᱮᱱ᱾ ᱚᱞ ᱟᱠᱟᱫᱟᱭ ᱨᱩᱯᱪᱟᱸᱫᱽ ᱦᱮᱢᱵᱨᱚᱢ᱾ ᱥᱚᱥᱚ ᱜᱷᱩᱴᱩ ᱟᱨ ᱛᱮᱨᱮᱞ ᱜᱷᱩᱴᱩ ᱟᱹᱰᱤ ᱯᱷᱟᱨᱟᱠ ᱯᱷᱟᱨᱟᱠ ᱟᱛᱳ ᱫᱚ ᱵᱟᱝ ᱠᱟᱱ ᱨᱮᱦᱚᱸ, ᱟᱹᱰᱤ ᱥᱩᱨ ᱥᱩᱯᱩᱨ ᱦᱚᱸ ᱵᱟᱝ ᱢᱮᱱᱚᱜᱼᱟ᱾ ᱛᱟᱞᱟᱨᱮ ᱵᱟᱨᱭᱟ ᱵᱤᱨ, ᱚᱵᱚᱥᱥᱚ ᱱᱮᱛᱟᱨᱟᱜ ᱨᱚᱦᱚᱭ ᱵᱤᱨ ᱠᱟᱱᱟ, ᱟᱨ ᱢᱤᱫᱴᱟᱝ ᱵᱟᱹᱭᱦᱟᱹᱲ᱾ ᱵᱟᱹᱭᱦᱟᱹᱲ ᱫᱚ ᱵᱤᱨ ᱜᱟᱹᱰᱭᱟᱹ ᱞᱟᱛᱟᱨ ᱠᱷᱚᱱ ᱮᱦᱚᱵ ᱟᱠᱟᱱ ᱥᱚᱰᱚᱜ ᱜᱮ ᱱᱮᱛᱟᱨ ᱫᱚ ᱵᱟᱹᱭᱦᱟᱹᱲ ᱟᱠᱟᱱᱟ᱾ ᱵᱤᱨ ᱜᱟᱹᱰᱭᱟᱹ ᱛᱮᱫ ᱫᱚ ᱵᱟᱝᱢᱟ ᱟᱹᱰᱤ ᱥᱮᱫᱟᱭ ᱨᱮᱱᱟᱜ ᱠᱟᱱ ᱜᱮᱭᱟ᱾ ᱛᱤᱥ ᱪᱚᱝ ᱪᱮᱫ ᱦᱚᱛᱮᱱ ᱛᱮ ᱚᱠᱚᱭ ᱚᱱᱟ ᱜᱟᱹᱰᱭᱟᱹ ᱫᱚᱭ ᱵᱮᱱᱟᱣ ᱞᱮᱫᱟ, ᱚᱱᱟ ᱫᱚ ᱴᱷᱤᱠ ᱥᱟᱺᱦᱤᱡ ᱚᱠᱚᱭ ᱦᱚᱸ ᱵᱟᱝ ᱠᱚ ᱵᱟᱰᱟᱭᱟ᱾ ᱛᱚᱵᱮ ᱦᱟᱲᱟᱢ ᱠᱚᱣᱟᱜ ᱢᱚᱪᱟ ᱢᱚᱪᱟ ᱛᱮ ᱞᱟᱹᱭ ᱟᱹᱜᱩ ᱠᱟᱛᱷᱟ ᱞᱮᱠᱟᱛᱮ, ᱚᱱᱟ ᱫᱚ ᱵᱟᱝᱢᱟ ᱟᱹᱰᱤ ᱥᱮᱫᱟᱭ ᱨᱮ ᱵᱚᱸᱜᱟ ᱠᱚ ᱵᱮᱱᱟᱣ ᱦᱚᱴᱚ ᱟᱠᱟᱫᱟ᱾ ᱵᱟᱝᱢᱟ ᱢᱤᱫ ᱧᱤᱫᱟᱹ ᱛᱮ ᱢᱚᱬᱮ ᱜᱚᱴᱟᱝ ᱵᱟᱸᱫᱮᱞᱟ ᱵᱮᱱᱟᱣ ᱠᱟᱛᱮ ᱢᱤᱫᱴᱟᱝ ᱫᱷᱤᱨᱤ ᱢᱩᱫᱽᱞᱤ ᱠᱚ ᱵᱮᱱᱟᱣ ᱡᱚᱠᱷᱮᱡ ᱢᱟᱨᱟᱜ ᱠᱚ ᱨᱟᱜ ᱞᱮᱫ ᱨᱮ ᱚᱱᱟ ᱫᱚ ᱵᱟᱝ ᱠᱚ ᱯᱩᱨᱟᱹᱣ ᱦᱚᱴᱚ ᱫᱟᱲᱮ ᱟᱠᱟᱫ ᱛᱟᱦᱮᱸᱫ᱾ ᱵᱤᱨ ᱜᱟᱹᱰᱭᱟᱹ ᱫᱚ ᱚᱱᱟ ᱢᱚᱬᱮ ᱜᱚᱴᱟᱝ ᱵᱟᱸᱫᱮᱞᱟ ᱨᱮᱱᱟᱜ ᱜᱮ ᱢᱤᱫᱴᱟᱝ ᱠᱟᱱᱟ᱾ ᱟᱨ ᱢᱩᱫᱤᱞ ᱫᱚ ᱵᱤᱨ ᱜᱟᱹᱰᱭᱟᱹ ᱪᱮᱛᱟᱱ ᱫᱷᱤᱨᱤ ᱪᱟᱹᱴᱟᱹᱱᱤ ᱴᱷᱮᱱ ᱱᱮᱛᱟᱨ ᱦᱚᱸ ᱢᱮᱱᱟᱜ ᱞᱟᱹᱴᱩ ᱞᱟᱹᱴᱩ ᱪᱟᱠ ᱞᱮᱠᱟᱱ ᱫᱷᱤᱨᱤ ᱛᱮᱠᱚ ᱵᱮᱱᱟᱣᱮᱫ ᱛᱟᱦᱮᱸᱫ᱾ ᱮᱴᱟᱜ ᱯᱚᱱᱭᱟ ᱵᱟᱸᱫᱮᱞᱟ ᱫᱚ ᱚᱸᱰᱮ ᱠᱷᱚᱱ ᱯᱷᱟᱨᱟᱠ ᱧᱚᱜ ᱨᱮ, ᱱᱤᱛᱚᱝ ᱡᱟᱦᱟᱸ ᱯᱩᱠᱷᱩᱨᱤᱭᱟᱹ ᱟᱛᱳ ᱠᱚ ᱢᱮᱛᱟᱜ ᱠᱟᱱᱟ, ᱚᱸᱰᱮ᱾ ᱚᱱᱟ ᱢᱚᱬᱮ ᱜᱚᱴᱟᱝ ᱵᱟᱸᱫᱮᱞᱟ ᱜᱮ ᱵᱟᱝᱢᱟ ᱚᱛ ᱵᱷᱤᱛᱨᱤ ᱵᱷᱤᱛᱨᱤ ᱛᱮ ᱢᱤᱫᱴᱟᱝ ᱥᱩᱸᱛ ᱟᱛᱮ ᱡᱚᱯᱲᱟᱣ ᱛᱟᱦᱮᱸ ᱠᱟᱱᱟ ᱪᱚᱝ ᱢᱮᱱᱟᱜ ᱜᱮ ᱪᱚᱝ᱾ ᱪᱮᱫ ᱞᱮᱠᱟᱱ ᱥᱩᱸᱛ, ᱪᱤᱞᱤ ᱵᱚᱸᱜᱟᱭ ᱵᱮᱱᱟᱣ ᱞᱮᱫᱟ, ᱚᱱᱟ ᱫᱚ ᱚᱠᱚᱭ ᱦᱚᱸ ᱵᱟᱝ ᱠᱚ ᱞᱟᱹᱭ ᱫᱟᱲᱮᱭᱟᱜᱼᱟ᱾ ᱩᱱᱤ ᱥᱮ ᱩᱱᱠᱩ ᱵᱚᱸᱜᱟ ᱫᱚ ᱱᱮᱛᱟᱨ ᱫᱚ ᱚᱠᱟ ᱥᱮᱫ ᱮ ᱪᱟᱞᱟᱣ ᱮᱱᱟ ᱥᱮ ᱢᱮᱱᱟᱭ ᱜᱮᱭᱟ, ᱢᱮᱱᱟᱭ ᱠᱷᱟᱱ ᱚᱠᱚᱭ ᱠᱚ ᱥᱮᱵᱟ ᱫᱮᱵᱟᱭ ᱠᱟᱱᱟ ᱥᱮ ᱵᱟᱝ, ᱚᱱᱟ ᱦᱚᱸ ᱴᱷᱤᱠ ᱞᱮᱠᱟ ᱫᱚ ᱚᱠᱚᱭᱟᱜ ᱦᱚᱸ ᱵᱟᱰᱟᱭ ᱫᱚ ᱵᱟᱹᱱᱩᱜᱼᱟ᱾ ᱛᱚᱵᱮ ᱚᱠᱚᱭ ᱫᱚᱠᱚ ᱢᱮᱱᱟ ᱵᱟᱝᱢᱟ ᱵᱤᱨ ᱜᱟᱹᱰᱭᱟᱹ ᱨᱮᱱ ᱵᱚᱸᱜᱟ ᱫᱚ ᱱᱤᱛ ᱨᱮᱦᱚᱸ ᱢᱮᱱᱟᱭ ᱜᱮᱭᱟ, ᱵᱟᱝᱢᱟ ᱟᱹᱰᱤ ᱥᱚᱛᱮᱭᱟ ᱵᱚᱸᱜᱟ ᱠᱟᱱᱟᱭ᱾ ᱠᱟᱛᱷᱟᱭ ᱱᱮᱛᱟᱨ ᱦᱚᱸ ᱚᱠᱟ ᱚᱠᱟ ᱠᱷᱮᱱ ᱠᱚᱨᱮ ᱪᱚᱝ ᱟᱲᱮ ᱨᱮ ᱨᱟᱠᱟᱵ ᱠᱟᱛᱮ ᱡᱮᱰᱮᱨ ᱠᱚ ᱧᱮᱞ ᱵᱟᱲᱟ ᱟᱠᱟᱫᱮᱭᱟ ᱟᱹᱰᱤ ᱦᱚᱲ ᱜᱮ᱾ ᱱᱮᱛᱟᱨ ᱦᱚᱸ ᱵᱟᱝᱢᱟ ᱚᱱᱟ ᱜᱟᱹᱰᱭᱟᱹ ᱟᱨᱮᱡ ᱥᱮ ᱜᱟᱵᱟᱣ ᱢᱮᱱᱛᱮ ᱥᱮᱱ ᱞᱮᱱᱠᱷᱟᱱ ᱨᱤᱢᱤᱞ ᱫᱟᱜ ᱡᱟᱹᱲᱤᱜᱼᱟ᱾ ᱢᱤᱫ ᱡᱚᱠᱷᱮᱡ ᱛᱚ ᱟᱠᱟᱴ ᱵᱤᱨ ᱵᱷᱤᱛᱨᱤ ᱨᱮ ᱚᱱᱟ ᱫᱚ ᱛᱟᱦᱮᱸ ᱠᱟᱱᱟ᱾ ᱩᱱᱢᱟ ᱥᱚᱥᱚᱜᱷᱩᱴᱩ, ᱛᱮᱨᱮᱞ ᱜᱷᱩᱴᱩ ᱚᱠᱟ ᱦᱚᱸ ᱟᱛᱳ ᱫᱚ ᱵᱟᱝ ᱦᱩᱭ ᱟᱠᱟᱱᱟ᱾ ᱩᱱ ᱫᱚ ᱵᱤᱨ ᱜᱟᱹᱰᱭᱟᱹ ᱴᱷᱮᱱ ᱪᱟᱞᱟᱜ ᱪᱷᱚᱢ ᱪᱷᱚᱢ ᱵᱚᱛᱚᱨ ᱜᱮ ᱟᱹᱭᱠᱟᱹᱜ ᱠᱟᱱ ᱛᱟᱦᱮᱸᱫ᱾ ᱵᱤᱨ ᱜᱟᱹᱰᱭᱟᱹ ᱨᱮᱱᱟᱜ ᱟᱭᱱᱚᱢ ᱵᱟᱨᱟᱠ ᱫᱟᱜ ᱨᱮ ᱟᱨᱟᱜ ᱩᱯᱮᱞ ᱵᱟᱦᱟ ᱨᱮᱱᱟᱜ ᱢᱩᱴᱷᱟᱹᱱ ᱢᱮᱫ ᱨᱮ ᱡᱷᱟᱜ ᱥᱟᱶᱛᱮ ᱥᱤᱱᱟᱹᱢ ᱵᱚᱸᱜᱟ ᱢᱩᱴᱷᱟᱹᱱ ᱟᱨ ᱠᱟᱛᱷᱟ ᱫᱤᱥᱟᱹᱜ ᱛᱮ ᱦᱚᱲᱢᱚ ᱨᱩᱢᱩᱭ ᱜᱚᱫᱚᱜ ᱠᱟᱱ ᱛᱟᱦᱮᱸᱫ᱾ ᱨᱩᱢᱩᱭᱚᱜ ᱨᱮᱱᱟᱜ ᱠᱟᱛᱷᱟ ᱜᱮ᱾ ᱮᱠᱮᱱ ᱢᱮᱫ ᱛᱮ ᱧᱮᱞ ᱠᱮᱫᱮ ᱞᱮᱠᱷᱟ ᱛᱚ ᱵᱟᱝ, ᱞᱩᱛᱩᱨ ᱛᱮᱦᱚᱸ ᱜᱷᱟᱱᱮ ᱨᱟᱜ ᱞᱮᱠᱟ, ᱜᱷᱟᱱᱮ ᱞᱟᱸᱫᱟᱭ ᱞᱮᱠᱟ, ᱜᱷᱟᱱᱮ ᱥᱮᱨᱮᱧ ᱞᱮᱠᱟ, ᱜᱷᱟᱱᱮ ᱦᱟᱦᱟᱞ ᱞᱮᱠᱟ, ᱜᱷᱟᱱᱮ ᱨᱚᱫᱷᱚᱱ ᱞᱮᱠᱟ, ᱜᱷᱟᱱᱮ ᱦᱚᱦᱚᱭ ᱞᱮᱠᱟ, ᱜᱷᱟᱱᱮ ᱠᱤᱠᱤᱭᱟᱹᱣ ᱞᱮᱠᱟ, ᱜᱷᱟᱱᱮ ᱩᱫᱩᱞ ᱞᱮᱠᱟ, ᱜᱷᱟᱱᱮ ᱜᱚᱸᱫᱽᱨᱟᱣ ᱞᱮᱠᱟ ᱟᱸᱡᱚᱢᱚᱜ ᱠᱟᱱ ᱛᱟᱦᱮᱸᱫ᱾ ᱚᱱᱟᱛᱮ ᱮᱠᱞᱟ ᱫᱩᱠᱞᱟ ᱥᱟᱡᱽ ᱠᱟᱛᱮᱫ ᱫᱚ ᱚᱠᱚᱭ ᱦᱚᱸ ᱚᱱᱛᱮ ᱫᱚ ᱵᱟᱝ ᱠᱚ ᱪᱟᱞᱟᱣ ᱵᱟᱲᱟᱜ ᱠᱟᱱ ᱛᱟᱦᱮᱸᱫ᱾ ᱮᱠᱮᱱ ᱵᱤᱨ ᱡᱟᱱᱣᱟᱨ ᱟᱨ ᱡᱤᱵᱽ ᱡᱤᱭᱟᱹᱞᱤ ᱠᱚᱜᱮ ᱚᱱᱟ ᱨᱮᱭᱟᱜ ᱫᱟᱜ ᱫᱚ ᱢᱚᱱᱮ ᱡᱤᱣᱤ ᱛᱤᱨᱯᱤᱫ ᱠᱚ ᱧᱩ ᱵᱟᱲᱟᱭᱮᱫ ᱛᱟᱦᱮᱸ ᱠᱟᱱᱟ᱾ ᱚᱱᱟᱛᱮ ᱡᱟᱹᱱᱤᱡ ᱱᱟᱱᱟ ᱦᱩᱱᱟᱹᱨ ᱡᱟᱱᱣᱟᱨ ᱟᱨ ᱡᱤᱭᱟᱹᱞᱤ ᱠᱚᱣᱟᱜ ᱰᱮᱨᱟ ᱦᱚᱸ ᱵᱤᱨ ᱜᱟᱹᱰᱭᱟᱹ ᱥᱩᱨ ᱠᱚᱨᱮ ᱜᱮ ᱛᱟᱦᱮᱸ ᱠᱟᱱᱟ᱾ ᱥᱮᱸᱫᱽᱨᱟ ᱠᱚ ᱟᱹᱰᱤ ᱞᱮᱠᱟ ᱵᱟᱜᱟᱵᱟᱜᱤ ᱠᱟᱛᱮᱭᱮᱱᱟ ᱠᱟᱛᱷᱟᱭ ᱚᱸᱰᱮ ᱫᱚᱠᱚ ᱪᱟᱞᱟᱜ ᱠᱟᱱ ᱛᱟᱦᱮᱸᱫ ᱮᱱ ᱦᱚᱸ ᱢᱤᱫ ᱵᱟᱨ ᱫᱚ ᱵᱟᱝᱢᱟ ᱚᱸᱰᱮ ᱠᱚ ᱟᱸᱜᱮᱱ ᱵᱟᱲᱟ ᱟᱠᱟᱱ ᱜᱮᱭᱟ᱾ ᱩᱱᱟᱜ ᱵᱤᱨ ᱫᱚ ᱱᱮᱛᱟᱨ ᱫᱚ ᱵᱟᱹᱱᱩᱜᱼᱟ᱾ ᱵᱤᱨ ᱜᱟᱹᱰᱭᱟᱹ ᱫᱚ ᱵᱤᱨ ᱜᱟᱹᱰᱭᱟᱹ ᱜᱮ ᱢᱮᱱᱟᱜᱼᱟ᱾ ᱜᱟᱹᱰᱭᱟᱹ ᱞᱟᱛᱟᱨ ᱥᱚᱰᱚᱜ ᱫᱚ ᱵᱟᱹᱭᱦᱟᱹᱲ ᱟᱠᱟᱱᱟ᱾ ᱵᱤᱨ ᱜᱟᱹᱰᱭᱟᱹ ᱨᱮᱱᱟᱜ ᱟᱭᱱᱚᱢ ᱞᱮᱠᱟᱱ ᱫᱟᱜ ᱵᱚᱰᱮ ᱧᱚᱜ ᱟᱠᱟᱱᱟ, ᱛᱚᱵᱮ ᱟᱨᱟᱜ ᱩᱯᱟᱹᱞ ᱵᱟᱦᱟ ᱫᱚ ᱟᱨᱟᱜ ᱜᱮ ᱵᱟᱦᱟᱜ ᱠᱟᱱ ᱜᱮᱭᱟ᱾ ᱚᱱᱟ ᱛᱮᱜᱮ ᱠᱚ ᱢᱮᱱᱟ, ᱵᱟᱝᱢᱟ ᱵᱚᱸᱜᱟ ᱫᱚ ᱱᱮᱛᱟᱨ ᱦᱚᱸ ᱢᱮᱱᱟᱭ ᱜᱮᱭᱟ᱾ ᱢᱮᱱᱠᱷᱟᱱ ᱥᱮᱵᱟ ᱫᱮᱵᱟ ᱛᱷᱚ ᱩᱠᱩᱨ ᱚᱠᱚᱭ ᱦᱚᱸ ᱵᱟᱝ ᱠᱚ ᱥᱮᱵᱟ ᱫᱮᱵᱟᱭ ᱠᱟᱱᱟ᱾ ᱡᱟᱜᱮ, ᱥᱤᱢᱟᱹ ᱥᱟᱹᱲᱮ ᱵᱚᱸᱜᱟ ᱞᱮᱠᱟᱛᱮ ᱡᱩᱫᱤ ᱠᱚ ᱧᱩᱢ ᱚᱬᱦᱮ ᱠᱟᱱ ᱠᱷᱟᱱ ᱫᱚ ᱤᱱᱟᱹ ᱥᱚᱥᱚ ᱜᱷᱩᱴᱩ ᱟᱨ ᱛᱮᱨᱮᱞ ᱜᱷᱩᱴᱩ ᱨᱮᱱ ᱦᱚᱲ ᱜᱮ᱾ ᱟᱨ ᱯᱟᱛᱲᱟ ᱯᱚᱛᱨᱚ ᱵᱤᱨ ᱛᱟᱦᱮᱸ ᱠᱟᱱ ᱦᱟᱹᱵᱤᱡ ᱫᱚ ᱡᱩᱫᱤᱭ ᱧᱟᱢ ᱵᱟᱲᱟᱭᱮᱫ ᱛᱟᱦᱮᱸᱫ ᱠᱷᱟᱱ ᱠᱩᱰᱟᱹᱢ ᱱᱟᱭᱠᱮ ᱠᱚᱴᱷᱮᱱ ᱜᱮ᱾ ᱛᱮᱦᱮᱧ ᱜᱟᱯᱟ ᱢᱟ ᱮᱠᱟᱞ ᱴᱟᱺᱰᱤ ᱩᱛᱟᱹᱨ ᱞᱮᱱ᱾ ᱱᱮᱜᱼᱮ ᱛᱚ 3 ᱥᱮᱨᱢᱟ ᱜᱟᱱ ᱦᱩᱭᱩᱜ ᱠᱟᱱᱟ᱾ ᱥᱚᱨᱠᱟᱨ ᱨᱮᱱ ᱦᱚᱲ ᱜᱮ ᱵᱤᱨ ᱫᱟᱨᱮ ᱠᱚ ᱨᱚᱦᱚᱭ ᱟᱠᱟᱫ ᱛᱮ ᱵᱤᱨ ᱜᱟᱹᱰᱭᱟᱹ ᱨᱮᱱᱟᱜ ᱵᱟᱨ ᱯᱟᱦᱴᱟ ᱫᱚ ᱜᱟᱡᱟᱲ ᱛᱮ ᱮᱥᱮᱫ ᱟᱠᱟᱱᱟ᱾ ᱜᱟᱹᱰᱭᱟᱹ ᱪᱮᱛᱟᱱ ᱟᱨ ᱞᱟᱛᱟᱨ ᱫᱚ ᱵᱟᱝ ᱠᱚ ᱵᱤᱨ ᱟᱠᱟᱫᱟ᱾ ᱵᱤᱨ ᱜᱟᱹᱰᱭᱟᱹ ᱟᱨ ᱤᱱᱟᱹ ᱫᱷᱟᱨᱮ ᱯᱟᱥᱮ ᱠᱚᱨᱮ ᱱᱮᱛᱟᱨ ᱫᱚ ᱟᱫᱚ ᱜᱟᱹᱭ ᱢᱟᱦᱨᱟ ᱠᱚ ᱟᱠᱷᱲᱟ ᱟᱨ ᱜᱟᱹᱭ ᱢᱮᱨᱚᱢ ᱠᱚᱣᱟᱜ ᱟᱹᱛᱤᱧ ᱜᱚᱰᱟ ᱨᱮᱦᱚᱸ ᱟᱨ ᱵᱟᱹᱛᱷᱟᱹᱱ ᱴᱟᱺᱰᱤ ᱨᱮᱦᱚᱸ ᱦᱩᱭ ᱟᱠᱟᱱᱟ᱾ ᱵᱟᱱᱟᱨ ᱟᱛᱳ ᱛᱟᱞᱟ ᱨᱮ ᱦᱩᱭ ᱟᱠᱟᱱ ᱛᱮ ᱟᱥᱚᱠᱟᱭᱛᱮ ᱥᱤᱛᱩᱝ ᱫᱤᱱ ᱫᱚ ᱤᱱᱟᱹ ᱠᱚᱨᱮ ᱜᱮ ᱢᱟᱦᱨᱟ ᱦᱚᱸᱠᱚ ᱧᱟᱯᱟᱢᱟ ᱟᱨ ᱜᱟᱹᱭ ᱢᱮᱨᱚᱢ ᱦᱚᱸᱠᱚ ᱢᱮᱥᱟ ᱜᱚᱫᱚᱜ ᱛᱟᱠᱚ ᱜᱮᱭᱟ᱾ ᱚᱲᱟᱜ ᱤᱫᱤ ᱠᱚ ᱡᱚᱠᱷᱮᱡ ᱫᱚ ᱵᱷᱤᱱᱟᱹ ᱵᱟᱲᱟ ᱠᱟᱛᱮ ᱠᱚ ᱤᱫᱤ ᱠᱮᱫ ᱠᱚᱜᱮ᱾ ᱚᱱᱠᱟ ᱜᱮ ᱫᱟᱸᱥᱟᱭ ᱵᱚᱸᱜᱟ ᱯᱟᱨᱵᱚᱱ ᱦᱤᱞᱳᱜ ᱠᱟᱱᱟ᱾ ᱥᱚᱥᱚ ᱜᱷᱩᱴᱩ ᱯᱟᱨᱟᱱᱤᱠ ᱠᱚᱨᱮᱱ ᱢᱟᱨᱟᱝ ᱢᱟᱹᱭ ᱛᱟᱠᱚ ᱩᱱᱤ ᱚᱠᱚᱭ ᱫᱚᱭ ᱢᱟᱨᱦᱟᱜ ᱛᱟᱠᱚ, ᱟᱹᱲᱤ ᱠᱮᱫᱟᱭ ᱯᱟᱨᱵᱚᱱ ᱧᱮᱞ ᱪᱟᱞᱟᱜ᱾ ᱮᱱ ᱦᱤᱞᱳᱜ ᱛᱮᱫ ᱢᱟᱨᱦᱟᱜ ᱫᱚ ᱵᱟᱭ ᱪᱟᱞᱟᱜᱼᱟ᱾ ᱚᱲᱟᱜ ᱦᱚᱲᱟᱜ ᱥᱟᱥᱮᱛ ᱛᱮ ᱟᱹᱲᱤ ᱫᱚ ᱵᱟ ᱡᱚᱣᱟᱣ ᱞᱮᱱ ᱛᱟᱭᱟ᱾ ᱢᱟᱦᱨᱟᱜ ᱫᱚ ᱪᱟᱞᱟᱜ ᱜᱮ ᱦᱩᱭᱮᱱ ᱛᱟᱭᱟ᱾ ᱢᱟᱦᱨᱟᱜ ᱮ ᱪᱟᱞᱟᱣ ᱮᱱᱟ, ᱢᱮᱱᱠᱷᱟᱱ ᱵᱟᱭ ᱨᱩᱣᱟᱹᱲ ᱞᱮᱱᱟ᱾ ᱚᱠᱟᱭᱮᱱ ᱪᱚᱝ ᱮ, ᱮᱴᱟᱜ ᱢᱟᱦᱨᱟ ᱠᱚᱦᱚᱸ ᱵᱟᱝ ᱠᱚ ᱞᱟᱹᱭ ᱫᱟᱲᱮᱭᱟᱜ ᱠᱟᱱᱟ᱾ ᱫᱚᱥᱟᱨ ᱦᱤᱞᱳᱜ ᱯᱟᱨᱚᱢᱮᱱᱟ, ᱵᱟᱭ ᱨᱩᱣᱟᱹᱲ ᱞᱮᱱᱟ᱾ ᱯᱮᱲᱟ ᱟᱛᱳ ᱠᱚᱨᱮ ᱠᱚᱠᱚ ᱯᱟᱸᱡᱟ ᱠᱮᱫᱮᱭᱟ, ᱵᱟᱠᱚ ᱧᱟᱢ ᱞᱮᱫᱮᱭᱟ᱾ ᱯᱮ ᱢᱟᱦᱟ ᱦᱤᱞᱳᱜ ᱵᱮᱨ ᱨᱟᱠᱟᱵ ᱥᱟᱶ ᱥᱟᱶᱛᱮ ᱩᱱᱤ ᱢᱟᱹᱭ ᱫᱚ ᱵᱤᱨ ᱜᱟᱹᱰᱭᱟᱹ ᱥᱮᱫ ᱠᱷᱚᱱ ᱚᱲᱟᱜ ᱥᱮᱫ ᱮ ᱨᱟᱠᱟᱵ ᱦᱮᱡ ᱮᱱᱟ᱾ ᱵᱟᱸᱫᱮ ᱨᱮᱛᱟᱭ ᱱᱟᱣᱟ ᱞᱩᱜᱽᱲᱤᱡ, ᱦᱚᱵᱚᱨ ᱨᱮᱛᱟᱭ ᱜᱷᱮᱸᱴ ᱢᱚᱴ ᱥᱟᱸᱫᱮᱥ᱾ ᱚᱲᱟᱜ ᱥᱮᱴᱮᱨᱚᱜ ᱥᱟᱶᱛᱮ ᱚᱲᱟᱜ ᱦᱚᱲ ᱠᱚ ᱛᱷᱩᱯᱨᱩ ᱮᱥᱮᱫ ᱠᱮᱫᱮᱭᱟ᱾ ᱚᱠᱟᱨᱮᱭ ᱛᱟᱦᱮᱸ ᱠᱟᱱᱟ ᱢᱮᱱᱛᱮ ᱠᱩᱞᱤ ᱠᱮᱫᱮ ᱨᱮᱭ ᱢᱮᱱ ᱨᱩᱣᱟᱹᱲ ᱠᱮᱫᱟ, "ᱡᱟᱶᱟᱭ ᱚᱲᱟᱜ ᱨᱮ᱾" ᱦᱟᱦᱟᱲᱟᱜ ᱮᱱᱟ ᱠᱚ᱾ ᱜᱷᱮᱸᱴ ᱵᱩᱲᱤ ᱠᱟᱛᱮ ᱥᱟᱸᱫᱮᱥ ᱠᱚ ᱧᱮᱞ ᱠᱮᱫ ᱛᱟᱭ ᱫᱚ ᱮᱠᱮᱱ ᱨᱚᱦᱚᱲ ᱜᱚᱭᱴᱷᱟ᱾ ᱥᱟᱹᱨᱤ ᱱᱟᱥᱮ ᱦᱟᱱᱟᱨ ᱛᱮᱫ ᱜᱩᱲ ᱯᱤᱴᱷᱟᱹ ᱥᱟᱸᱫᱮᱥ ᱠᱟᱛᱮ ᱮᱸᱜᱟ ᱟᱯᱟ ᱚᱲᱟᱜ ᱦᱤᱨᱤ ᱢᱮᱱᱛᱮᱭ ᱠᱳᱞ ᱟᱠᱟᱫᱮᱭᱟ᱾ ᱟᱸᱡᱚᱢ ᱠᱟᱛᱮ ᱟᱛᱳ ᱦᱚᱲ ᱠᱚ ᱦᱮᱡ ᱡᱟᱣᱨᱟᱭᱮᱱᱟ᱾ ᱵᱟᱰᱟᱭ ᱠᱮᱫᱟ ᱠᱚ ᱢᱟᱹᱭ ᱫᱚᱭ ᱟᱸᱜᱮᱱ ᱞᱮᱱᱟ᱾ ᱡᱚᱛᱚ ᱠᱚᱣᱟᱜ ᱢᱮᱫᱦᱟ ᱨᱮᱜᱮ ᱵᱚᱛᱚᱨ ᱨᱮᱱᱟᱜ ᱟᱦᱞᱟ ᱧᱮᱞ ᱮᱱᱟ᱾ ᱵᱟᱹᱭ ᱵᱟᱹᱭᱛᱮ ᱠᱷᱟᱭ ᱠᱷᱚᱭ ᱠᱟᱛᱮ ᱦᱟᱹᱱᱤ ᱱᱩᱭ ᱠᱚ ᱜᱟᱞᱢᱟᱨᱟᱣ ᱵᱟᱲᱟᱭᱮᱫᱟ᱾ ᱮᱸᱜᱟᱛ ᱟᱯᱟᱛ ᱫᱚ ᱵᱟᱜᱟ ᱵᱟᱹᱜᱤ ᱠᱟᱜ ᱞᱟᱹᱜᱤᱫ ᱟᱛᱳ ᱨᱮᱱ ᱚᱡᱷᱟ ᱜᱮ ᱠᱤᱱ ᱱᱮᱦᱚᱨ ᱟᱫᱮᱭᱟ᱾ ᱚᱡᱷᱟ ᱫᱚ ᱢᱟᱹᱭᱟᱜ ᱵᱚᱦᱚᱜ ᱨᱮᱱᱟᱜ ᱢᱤᱫ ᱪᱷᱤᱢᱲᱤ ᱩᱵ ᱮ ᱜᱮᱫ ᱠᱮᱫ ᱛᱟᱭᱟ ᱟᱨ ᱢᱟᱹᱭ ᱟᱯᱟᱛ ᱢᱟᱱᱥᱤᱠ ᱫᱚᱦᱚᱭ ᱢᱮᱛᱟ ᱫᱮᱭᱟ᱾ ᱢᱟᱱᱥᱤᱠ ᱫᱚ ᱮᱱᱦᱤᱞᱳᱜ ᱠᱷᱚᱱ ᱯᱮ ᱢᱟᱦᱟ ᱦᱤᱞᱳᱜ ᱦᱟᱞᱟᱭ ᱦᱩᱭᱩᱜᱼᱟ᱾ ᱮᱸᱰᱮᱠᱷᱟᱱ ᱜᱮ ᱢᱟᱹᱭ ᱫᱚ ᱟᱫᱚ ᱵᱟᱭ ᱟᱸᱜᱮᱱᱚᱜᱼᱟ᱾ ᱛᱟᱛᱟ ᱛᱟᱹᱣᱞᱟᱹ ᱵᱷᱤᱛᱨᱤ ᱨᱮᱜᱮ ᱢᱟᱱᱥᱤᱠ ᱦᱟᱞᱟᱭ ᱫᱤᱱ ᱫᱚ ᱥᱮᱴᱮᱨᱮᱱᱟ᱾ ᱢᱟᱹᱭ ᱟᱯᱟᱛ ᱨᱮᱱ ᱢᱮᱨᱚᱢ ᱵᱚᱫᱟ ᱢᱟᱱᱥᱤᱠ ᱵᱚᱸᱜᱟ ᱛᱷᱟᱱ ᱨᱮ ᱢᱟᱜᱮ ᱞᱟᱹᱜᱤᱫ ᱚᱡᱷᱟ ᱫᱚᱭ ᱥᱟᱹᱛᱟᱹᱜ ᱠᱟᱱᱟ᱾ ᱢᱮᱨᱚᱢ ᱵᱚᱫᱟ ᱢᱟᱜᱮ ᱞᱟᱦᱟ ᱛᱩᱯᱩ ᱯᱷᱟᱨᱪᱟ ᱠᱟᱛᱮ ᱢᱟᱹᱭᱮ ᱡᱚᱴᱮᱫ ᱟᱭᱟ ᱞᱮᱸᱜᱟ ᱛᱤᱛᱮ, ᱛᱚᱵᱮ ᱮᱱᱟ ᱢᱟᱜᱮ ᱦᱩᱭᱩᱜᱼᱟ᱾ ᱢᱮᱱᱠᱷᱟᱱ ᱢᱟᱹᱭ ᱫᱚ ᱩᱠᱩᱨᱤᱡ? ᱚᱠᱟᱭᱮᱱᱟᱭ? ᱮᱸᱜᱟᱛ ᱛᱮᱫ ᱫᱚᱭ ᱢᱮᱱ ᱠᱮᱫᱟ, ᱵᱟᱝᱢᱟ ᱥᱤᱢ ᱨᱟᱜ ᱥᱟᱶᱛᱮᱭ ᱩᱰᱩᱠ ᱟᱠᱟᱱᱟ ᱚᱲᱟᱜ ᱠᱷᱚᱱ, ᱟᱫᱚ ᱵᱟᱭ ᱨᱩᱣᱟᱹᱲ ᱟᱠᱟᱱᱟ᱾ ᱛᱚᱵᱮ ᱪᱤᱞᱤ? ᱯᱮ ᱯᱩᱱ ᱦᱚᱲ ᱵᱤᱨ ᱜᱟᱹᱰᱭᱟᱹ ᱥᱮᱫ ᱧᱮᱞᱮ ᱢᱮᱱᱛᱮ ᱠᱚ ᱪᱟᱞᱟᱣ ᱮᱱᱟ᱾ ᱚᱱᱛᱮ ᱠᱷᱚᱱ ᱜᱮ ᱛᱮᱨᱮᱞ ᱜᱷᱩᱴᱩ ᱨᱮᱱ ᱨᱟᱜᱽᱫᱟ ᱦᱟᱲᱟᱢ ᱱᱚᱛᱮ ᱜᱮᱭ ᱨᱟᱠᱟᱵ ᱦᱤᱡᱩᱜ ᱠᱟᱱ ᱛᱟᱦᱮᱸᱫ᱾ ᱧᱟᱯᱟᱢ ᱠᱟᱛᱮ ᱠᱚ ᱠᱩᱯᱞᱤᱭᱮᱱᱟ᱾ ᱵᱟᱲᱟᱭᱮᱱᱟ, ᱨᱟᱜᱽᱫᱟ ᱦᱟᱲᱟᱢ ᱦᱚᱸ ᱟᱡ ᱨᱮᱱ ᱛᱟᱞᱟᱭᱤᱡ ᱠᱚᱲᱟ, ᱡᱟᱦᱟᱸᱭ ᱫᱚ ᱜᱟᱹᱭ ᱮ ᱜᱩᱯᱤ ᱛᱟᱠᱚ, ᱩᱱᱤ ᱯᱟᱸᱡᱟ ᱢᱮᱱᱛᱮ ᱱᱚᱛᱮ ᱜᱮᱭ ᱦᱤᱡᱩᱜ ᱠᱟᱱᱟ᱾ ᱟᱡ ᱨᱮᱱ ᱛᱟᱞᱟ ᱠᱚᱲᱟ ᱦᱚᱸ ᱵᱟᱝᱢᱟ ᱯᱟᱨᱵᱚᱢ ᱦᱤᱞᱳᱜ ᱠᱷᱚᱱ ᱜᱮ ᱯᱮ ᱢᱟᱦᱟ ᱚᱲᱟᱜ ᱨᱮ ᱵᱟᱭ ᱛᱟᱦᱮᱸ ᱠᱟᱱᱟ ᱟᱨ ᱛᱮᱦᱮᱧ ᱦᱚᱸ ᱥᱤᱢ ᱨᱟᱜ ᱥᱟᱶᱛᱮᱭ ᱩᱰᱩᱠ ᱟᱠᱟᱱᱟ᱾ ᱨᱟᱜᱽᱫᱟ ᱦᱟᱲᱟᱢ ᱫᱚ ᱵᱩᱡᱽ ᱵᱟᱲᱟ ᱠᱟᱛᱮ ᱪᱮᱴᱷᱟ ᱢᱮᱫᱦᱟ ᱛᱮ ᱢᱩᱞᱩᱡ ᱢᱟᱪᱷᱟ ᱞᱟᱸᱫᱟ ᱧᱚᱜ ᱠᱟᱛᱮᱭ ᱢᱮᱱ ᱠᱮᱫᱟ, "ᱛᱚᱵᱮ ᱛᱷᱚ ᱨᱟᱹᱥᱠᱟᱹ ᱨᱮᱱᱟᱜ ᱠᱟᱛᱷᱟ ᱜᱮ ᱦᱳ, ᱪᱮᱫ ᱵᱚᱸᱜᱟᱣᱟᱜ ᱟᱸᱜᱮᱱ ᱛᱷᱚ?" ᱤᱛᱟᱹ ᱥᱟᱱᱛᱟᱞᱤ ᱤᱭᱩᱴᱤᱭᱩᱵᱽ ᱪᱮᱱᱮᱞ ᱠᱷᱚᱱ ᱥᱟᱱᱟᱢ ᱠᱚ ᱡᱚᱦᱟᱨ᱾ ᱞᱟᱭᱤᱠ, ᱠᱚᱢᱮᱱᱴ, ᱥᱮᱭᱟᱨ, ᱥᱟᱵᱥᱠᱨᱟᱭᱤᱵ ᱠᱟᱛᱮ ᱥᱟᱱᱛᱟᱲᱤ ᱥᱟᱶᱦᱮᱫ ᱦᱟᱨᱟ ᱵᱩᱨᱩ ᱨᱮ ᱤᱛᱟᱹ ᱯᱟᱛᱷᱟᱢ ᱜᱚᱲᱚ ᱮᱢᱟᱭ ᱛᱟᱵᱚᱱ ᱯᱮ᱾ Your subscription is to help to your Santali language.